ᱥᱟᱱᱛᱷᱟᱞ ᱠᱩᱲᱤ ᱡᱳᱛᱤᱠᱟ ᱦᱮᱢᱵᱨᱚᱢ ᱨᱮᱛᱟ ᱠᱟᱛᱮ ᱠᱚ ᱜᱚᱡ ᱠᱮᱫᱮᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱫᱤᱞ ᱫᱟᱦᱞᱟ ᱫᱮᱱᱮ ᱣᱟᱞᱮ ᱜᱷᱚᱴᱱᱟ ᱠᱮ ᱵᱟᱨᱮ ᱛᱮᱵᱚᱱ ᱵᱟᱲᱟᱭᱟ, ᱡᱟᱦᱟᱸ ᱜᱷᱚᱴᱱᱟ ᱫᱚ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱯᱚᱴᱠᱟ ᱛᱷᱟᱱᱟ ᱪᱷᱮᱛᱨᱚ ᱚᱱᱛᱚᱨᱜᱚᱛ ᱨᱮᱱᱟᱜ ᱠᱟᱱᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ 16 ᱫᱤᱥᱚᱢᱵᱚᱨ ᱫᱤᱱ ᱢᱚᱝᱜᱚᱞᱣᱟᱨ, ᱥᱚᱢᱚᱭ 2:30 ᱵᱟᱡᱮ, ᱯᱚᱴᱠᱟ ᱛᱷᱟᱱᱟ ᱨᱮ ᱢᱤᱫᱴᱮᱱ ᱠᱷᱚᱵᱚᱨ ᱦᱤᱡᱩᱜ ᱠᱟᱱᱟ, ᱡᱟᱦᱟᱸ ᱨᱮ ᱱᱚᱣᱟ ᱯᱟᱛᱟ ᱪᱟᱞᱟᱜ ᱠᱟᱱᱟ ᱠᱤ ᱢᱤᱫᱴᱮᱱ ᱠᱩᱲᱤ ᱜᱤᱫᱽᱨᱟᱹ ᱵᱟᱲᱟ ᱥᱤᱜᱫᱤ ᱟᱛᱳ ᱟᱥᱯᱟᱥ ᱨᱮ ᱩᱞᱴᱟᱹᱣ ᱟᱠᱟᱱᱟ ᱟᱨ ᱩᱱᱤ ᱫᱚ ᱢᱟᱭᱟᱢ ᱛᱮ ᱞᱟᱛᱯᱟᱛ ᱢᱮᱱᱟᱭᱟ᱾ ᱡᱟᱵ ᱱᱚᱣᱟ ᱠᱷᱚᱵᱚᱨ ᱛᱷᱟᱱᱟ ᱨᱮ ᱦᱮᱡ ᱮᱱᱟ, ᱛᱚ ᱛᱷᱟᱱᱟ ᱯᱨᱚᱵᱷᱟᱨᱤ ᱢᱚᱱᱳᱡᱽ ᱠᱩᱢᱟᱨ ᱢᱩᱨᱢᱩ ᱯᱩᱨᱟᱹ ᱫᱚᱞ ᱵᱚᱞ ᱠᱮ ᱥᱟᱛᱷ ᱚᱸᱰᱮ ᱯᱚᱦᱚᱸᱪᱟᱣ ᱮᱱᱟ᱾ ᱟᱨ ᱡᱟᱵ ᱚᱸᱰᱮ ᱯᱚᱦᱚᱸᱪᱟᱣ ᱠᱟᱛᱮ ᱧᱮᱞ ᱠᱮᱫᱮᱭᱟ, ᱛᱚ ᱟᱹᱰᱤ ᱜᱮ ᱦᱟᱦᱟᱲᱟᱭ ᱵᱩᱡᱷᱟᱹᱣ ᱠᱮᱫᱟ, ᱪᱮᱫᱟᱜ ᱥᱮ ᱚᱱᱟ ᱛᱷᱟᱱᱟ ᱨᱮᱱ ᱪੌᱠᱤᱫᱟᱨ ᱜᱮ, ᱡᱟᱦᱟᱸᱭᱟᱜ ᱧᱩᱛᱩᱢ ᱛᱟᱦᱮᱸ ᱞᱮᱱᱟ ᱡᱳᱛᱤᱠᱟ ᱦᱮᱢᱵᱨᱚᱢ, ᱩᱱᱤ ᱜᱮ ᱛᱟᱦᱮᱸ ᱞᱮᱱᱟᱭ᱾ ᱜᱟᱛᱮ ᱠᱚ, ᱡᱟᱵ ᱩᱱᱤ ᱦᱚᱥᱯᱤᱴᱟᱞ ᱤᱫᱤ ᱨᱮᱱᱟᱜ ᱠᱚ ᱠᱳᱥᱤᱥ ᱠᱮᱫᱟ, ᱚᱱᱟ ᱠᱷᱚᱱ ᱞᱟᱦᱟ ᱨᱮᱜᱮ ᱩᱱᱤᱭᱟᱜ ᱡᱤᱣᱤ ᱫᱚ ᱪᱟᱞᱟᱣ ᱪᱩᱠᱟᱹᱣ ᱠᱟᱱ ᱛᱟᱦᱮᱱᱟ᱾ ᱯᱚᱴᱠᱟ ᱛᱷᱟᱱᱟ ᱯᱨᱚᱵᱷᱟᱨᱤ ᱡᱟᱵ ᱱᱚᱣᱟ ᱨᱮᱱᱟᱜ ᱤᱱᱵᱷᱮᱥᱴᱤᱜᱮᱥᱚᱱ ᱮ ᱥᱩᱨᱩ ᱠᱮᱭᱟ, ᱚᱱᱟ ᱠᱷᱚᱱ ᱞᱟᱦᱟ ᱨᱮᱜᱮ ᱥᱳᱥᱟᱞ ᱢᱤᱰᱤᱭᱟ ᱨᱮ ᱢᱤᱫᱴᱮᱡ ᱵᱷᱤᱰᱤᱭᱳ ᱟᱹᱰᱤ ᱛᱮᱡᱤ ᱛᱮ ᱵᱷᱟᱭᱨᱟᱞᱚᱜ ᱥᱴᱟᱨᱴ ᱠᱟᱱ ᱛᱟᱦᱮᱱᱟ᱾ ᱚᱱᱟ ᱵᱷᱤᱰᱤᱭᱳ ᱫᱚ ᱛᱟᱦᱮᱸ ᱞᱮᱱᱟ ᱜᱚᱱᱮᱥ ᱢᱟᱹᱡᱷᱤᱭᱟᱜ, ᱡᱟᱦᱟᱸ ᱫᱚ ᱚᱱᱟ ᱵᱷᱟᱭᱨᱟᱞ ᱵᱷᱤᱰᱤᱭᱳ ᱨᱮ ᱢᱮᱱ ᱮᱫᱟᱭ ᱠᱤ ᱩᱱᱤ ᱫᱚ ᱡᱳᱛᱤᱠᱟ ᱦᱮᱢᱵᱨᱚᱢ ᱨᱮᱱ ᱵᱚᱭᱯᱷᱨᱮᱱᱰ ᱠᱟᱱᱟᱭ᱾ ᱡᱳᱛᱤᱠᱟ ᱦᱮᱢᱵᱨᱚᱢ ᱟᱨ ᱜᱚᱱᱮᱥ ᱢᱟᱹᱡᱷᱤᱭᱟᱜ ᱨᱤᱞᱮᱥᱚᱱᱥᱤᱯ 9 ᱥᱟᱞ ᱨᱮᱱᱟᱜ ᱛᱟᱦᱮᱸ ᱞᱮᱱ ᱛᱟᱹᱠᱤᱱᱟ᱾ ᱞᱮᱠᱤᱱ ᱡᱳᱛᱤᱠᱟ ᱦᱮᱢᱵᱨᱚᱢ ᱫᱚ ᱦᱟᱞ ᱯᱷᱤᱞᱦᱟᱞ ᱨᱮᱜᱮ ᱪੌᱠᱤᱫᱟᱨ ᱨᱮᱱᱟᱜ ᱮ ᱡᱚᱭᱮᱱ ᱠᱮᱫᱟ ᱟᱨ ᱪੌᱠᱤᱫᱟᱨ ᱡᱚᱭᱮᱱ ᱠᱟᱛᱮ ᱵᱟᱫ ᱩᱱᱤ ᱥᱟᱶᱛᱮ ᱵᱟᱯᱞᱟ ᱞᱟᱹᱜᱤᱫ ᱮ ᱤᱱᱠᱟᱨ ᱠᱮᱫᱟ ᱟᱨ ᱩᱱᱤᱭ ᱤᱜᱱᱳᱨ ᱮ ᱠᱟᱱ ᱛᱟᱦᱮᱱᱟ᱾ ᱟᱨ ᱯᱷᱤᱞᱦᱟᱞ ᱫᱚ ᱩᱱᱤᱭᱟᱜ ᱨᱤᱞᱮᱥᱚᱱᱥᱤᱯ, ᱭᱟᱱᱤ ᱡᱳᱛᱤᱠᱟ ᱦᱮᱢᱵᱨᱚᱢᱟᱜ ᱨᱤᱞᱮᱥᱚᱱᱥᱤᱯ ᱫᱚ ᱚᱸᱰᱮ ᱨᱮᱱ ᱛᱷᱟᱱᱟ ᱯᱨᱚᱵᱷᱟᱨᱤ ᱢᱚᱱᱳᱡᱽ ᱠᱩᱢᱟᱨ ᱢᱩᱨᱢᱩ ᱥᱟᱶᱛᱮ ᱛᱟᱦᱮᱸ ᱞᱮᱱ ᱛᱟᱭᱟ᱾ ᱟᱨ ᱱᱚᱣᱟ ᱜᱮ ᱵᱟᱭ ᱧᱮᱞ ᱥᱟᱦᱟᱣ ᱞᱮᱫ ᱠᱟᱨᱚᱱ ᱛᱮ ᱩᱱᱤ ᱫᱚ ᱡᱳᱛᱤᱠᱟ ᱦᱮᱢᱵᱨᱚᱢ ᱮ ᱜᱚᱡ ᱠᱮᱫᱮᱭᱟ, ᱱᱚᱝᱠᱟ ᱚᱱᱟ ᱵᱷᱟᱭᱨᱟᱞ ᱵᱷᱤᱰᱤᱭᱳ ᱨᱮ ᱢᱮᱱ ᱮᱫᱟᱭ᱾ ᱟᱨ ᱠᱤ ᱢᱮᱱ ᱮᱫᱟᱭ, "ᱤᱧ ᱴᱷᱮᱱ ᱟᱹᱰᱤ ᱠᱚᱢ ᱥᱚᱢᱚᱭ ᱢᱮᱱᱟᱜᱼᱟ ᱟᱨ ᱱᱤᱛᱚᱜ ᱫᱚ ᱤᱧ ᱦᱚᱸᱧ ᱜᱚᱡᱚᱜ ᱠᱟᱱᱟ", ᱚᱱᱠᱟ ᱚᱱᱟ ᱵᱷᱟᱭᱨᱟᱞ ᱵᱷᱤᱰᱤᱭᱳ ᱨᱮ ᱜᱚᱱᱮᱥ ᱢᱟᱹᱡᱷᱤ ᱫᱚᱭ ᱢᱮᱱ ᱠᱮᱫᱟ᱾ ᱜᱟᱛᱮ ᱠᱚ, ᱡᱟᱵ ᱱᱚᱣᱟ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱮᱱᱟ, ᱛᱚ ᱚᱱᱟ ᱛᱷᱟᱱᱟ ᱟᱥᱯᱟᱥ ᱨᱮ ᱥᱮ ᱡᱟᱢᱥᱮᱫᱽᱯᱩᱨ ᱨᱮ ᱥᱮ ᱵᱚᱱ ᱢᱮᱱ ᱫᱟᱲᱮᱭᱟᱜᱼᱟ ᱯᱩᱨᱵᱤ ᱥᱤᱝᱵᱷᱩᱢ ᱨᱮ ᱦᱟᱲᱠᱟᱢᱯ ᱢᱟᱪᱟᱣ ᱩᱛᱟᱹᱨ ᱮᱱᱟ᱾ ᱟᱨ ᱡᱟᱵ ᱯᱩᱞᱤᱥ ᱯᱨᱚᱥᱟᱥᱚᱱ ᱩᱱᱤ ᱴᱷᱮᱱ ᱠᱚ ᱯᱚᱦᱚᱸᱪᱟᱣ ᱮᱱᱟ, ᱚᱱᱟ ᱠᱷᱚᱱ ᱞᱟᱦᱟ ᱨᱮᱜᱮ ᱩᱱᱤ ᱫᱚᱭ ᱜᱚᱡ ᱪᱩᱠᱟᱹᱣ ᱠᱟᱱ ᱛᱟᱦᱮᱱᱟ᱾ ᱜᱟᱛᱮ ᱠᱚ, ᱡᱳᱛᱤᱠᱟ ᱦᱮᱢᱵᱨᱚᱢ ᱟᱨ ᱜᱚᱱᱮᱥ ᱢᱟᱹᱡᱷᱤ ᱵᱟᱱᱟᱨ ᱜᱮ ᱱᱤᱛᱚᱜ ᱫᱚ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱤᱱᱟ᱾ ᱟᱨ ᱡᱟᱦᱟᱸ ᱩᱱᱤ ᱛᱷᱟᱱᱟ ᱯᱨᱚᱵᱷᱟᱨᱤ, ᱡᱟᱦᱟᱸᱭᱟᱜ ᱧᱩᱛᱩᱢ ᱦᱩᱭᱩᱜ ᱠᱟᱱᱟ ᱢᱚᱱᱳᱡᱽ ᱠᱩᱢᱟᱨ ᱢᱩᱨᱢᱩ, ᱯᱷᱤᱞᱦᱟᱞ ᱫᱚ ᱩᱱᱤ ᱠᱚ ᱥᱟᱥᱯᱮᱱᱰ ᱟᱠᱟᱫᱮᱭᱟ ᱜᱟᱛᱮ ᱠᱚ, ᱚᱱᱟ ᱛᱷᱟᱱᱟ, ᱯᱚᱴᱠᱟ ᱛᱷᱟᱱᱟ ᱠᱷᱚᱱ᱾ ᱟᱨ ᱱᱤᱛᱚᱜ ᱫᱚ ᱡᱟᱦᱟᱸ ᱪᱤᱡᱽ ᱥᱟᱣᱟᱞ ᱦᱤᱡᱩᱜ ᱠᱟᱱᱟ, ᱡᱚᱛᱚ ᱱᱤᱛᱚᱜ ᱫᱚ ᱤᱱᱵᱷᱮᱥᱴᱤᱜᱮᱥᱚᱱ ᱨᱮᱱᱟᱜ ᱯᱟᱨᱴ ᱠᱟᱱᱟ᱾ ᱯᱷᱤᱞᱦᱟᱞ ᱫᱚ ᱱᱤᱛᱚᱜ ᱯᱩᱞᱤᱥ ᱯᱨᱚᱥᱟᱥᱚᱱ ᱤᱱᱵᱷᱮᱥᱴᱤᱜᱮᱥᱚᱱ ᱨᱮᱠᱚ ᱞᱟᱜᱟᱣ ᱠᱟᱱᱟ, ᱟᱹᱠᱷᱤᱨ ᱱᱚᱣᱟ ᱢᱟᱢᱞᱟ ᱨᱮᱱᱟᱜ ᱡᱟᱲ ᱪᱮᱫ ᱠᱟᱱᱟ, ᱡᱮ ᱧᱮᱞᱚᱜ ᱠᱟᱱᱟ ᱚᱱᱟ ᱥᱟᱹᱦᱤ ᱠᱟᱱᱟ, ᱡᱮ ᱵᱷᱤᱰᱤᱭᱳ ᱵᱷᱟᱭᱨᱟᱞ ᱠᱟᱱᱟ ᱚᱱᱟ ᱥᱟᱹᱦᱤ ᱠᱟᱱᱟ, ᱥᱮ ᱠᱚᱭ ᱡᱟᱦᱟᱸᱭᱟᱜ ᱫᱟᱵᱟᱣ ᱯᱨᱮᱥᱟᱨ ᱠᱤ ᱣᱟᱡᱟᱦ ᱛᱮ ᱱᱩᱭ ᱫᱚ ᱜᱚᱱᱮᱥ ᱢᱟᱹᱡᱷᱤ ᱫᱚ ᱱᱚᱝᱠᱟᱱᱟᱜ ᱠᱟᱫᱟᱢ ᱥᱮ ᱱᱚᱝᱠᱟᱱᱟᱜ ᱥᱴᱮᱯ ᱮ ᱩᱴᱷᱟᱹᱣ ᱠᱮᱫᱟ, ᱟᱨ ᱥᱮ ᱡᱟᱦᱟᱸᱭ ᱩᱱᱤ ᱫᱚᱠᱚ ᱤᱱᱥᱯᱟᱭᱟᱨ ᱞᱮᱫᱮᱭᱟ᱾ ᱡᱚᱛᱚᱣᱟᱜ ᱪᱤᱡᱽ ᱱᱤᱛᱚᱜ ᱫᱚ ᱤᱱᱵᱷᱮᱥᱴᱤᱜᱮᱥᱚᱱ ᱨᱮᱱᱟᱜ ᱯᱟᱨᱴ ᱠᱟᱱᱟ ᱜᱟᱛᱮ ᱠᱚ᱾ ᱞᱮᱠᱤᱱ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱚᱰᱤᱭᱮᱱᱥ ᱜᱮ ᱟᱯᱮ ᱢᱮᱱᱟᱜ ᱯᱮᱭᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱟᱜᱟᱨ ᱢᱟᱱ ᱞᱮᱛᱮ ᱜᱚᱱᱮᱥ ᱢᱟᱹᱡᱷᱤ ᱟᱡ ᱥᱟᱹᱦᱤ ᱜᱮᱭᱟᱭ ᱠᱤ ᱥᱟᱹᱦᱤ ᱜᱮ ᱩᱱᱤ ᱱᱚᱣᱟ ᱡᱚᱛᱚ ᱠᱟᱢ ᱟᱡ ᱜᱮ ᱠᱟᱹᱢᱤ ᱟᱠᱟᱫ, ᱛᱚ ᱪᱮᱫ ᱥᱟᱹᱦᱤ ᱠᱟᱹᱢᱤ ᱠᱮᱫᱟᱭ? ᱢᱤᱫᱴᱮᱡ ᱜᱟᱨᱞᱯᱷᱨᱮᱱᱰ ᱡᱟᱦᱟᱸ ᱫᱚ 9 ᱥᱟᱞ ᱩᱱᱤ ᱴᱟᱭᱤᱢ ᱮ ᱮᱢᱟᱣᱟᱫᱮᱭᱟ, ᱟᱨ ᱛᱤᱦᱤᱧ ᱩᱱᱤ ᱡᱚᱵ ᱮ ᱧᱟᱢ ᱠᱮᱫ ᱠᱷᱟᱱ ᱩᱱᱤ ᱢᱩᱵᱷ ᱚᱱ ᱱᱟᱭ, ᱟᱨ ᱩᱱᱤ ᱜᱮ ᱜᱚᱱᱮᱥ ᱢᱟᱹᱡᱷᱤ ᱫᱚ ᱜᱚᱡ ᱠᱟᱛᱮ ᱜᱤᱰᱤ ᱠᱟᱫᱮᱭᱟᱭ᱾ ᱜᱟᱛᱮ ᱠᱚ, ᱪᱮᱫ ᱠᱟᱱᱟ, ᱪᱮᱫ ᱥᱟᱹᱦᱤ ᱛᱟᱦᱮᱸ ᱠᱚᱜᱼᱟ ᱟᱨ ᱪᱮᱫ ᱵᱟᱝ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱵᱟᱹᱠᱤ ᱱᱚᱝᱠᱟᱱᱟᱜ ᱟᱨᱦᱚᱸ ᱢᱚᱡᱽ ᱢᱚᱡᱽ ᱤᱱᱯᱷᱚᱨᱢᱮᱥᱚᱱ ᱵᱟᱲᱟᱭ ᱞᱟᱹᱜᱤᱫ ᱛᱮ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱥᱟᱱᱛᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱟᱭᱢᱟ ᱟᱭᱢᱟ ᱥᱟᱨᱦᱟᱣ᱾